ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱱᱚᱣᱟ ᱤᱧᱟᱹᱜ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝᱮᱫ ᱯᱮ ᱠᱟᱱᱟ᱾ ᱟᱨ ᱛᱮᱦᱮᱧ ᱠᱷᱟᱴᱚ ᱛᱮ ᱤᱥᱚᱨᱟᱜ ᱠᱟᱛᱷᱟᱧ ᱜᱟᱞᱢᱟᱨᱟᱣᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱢᱩᱪᱟᱹᱫ ᱫᱤᱱ ᱨᱮᱭᱟᱜ ᱪᱤᱱᱦᱟᱹ᱾ ᱟᱨ ᱚᱱᱟ ᱫᱚ ᱟᱵᱚ ᱵᱚᱱ ᱧᱮᱞᱟ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 24 ᱨᱮᱭᱟᱜ 3 ᱠᱷᱚᱱ 5 ᱫᱷᱟᱹᱵᱤᱡ ᱨᱮᱭᱟᱜ ᱠᱟᱛᱷᱟ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱵᱚᱱᱟ, ᱱᱚᱝᱠᱟ ᱚᱞ ᱟᱠᱟᱱᱟ᱾ ᱟᱨ ᱡᱟᱹᱭᱛᱩᱱ ᱵᱩᱨᱩ ᱨᱮ ᱫᱩᱲᱩᱵ ᱟᱠᱟᱱ ᱛᱟᱦᱮᱸ ᱠᱟᱱ ᱡᱚᱠᱷᱮᱡ ᱪᱮᱞᱟ ᱠᱚᱫᱚ ᱮᱥᱠᱟᱨ ᱨᱮ ᱩᱱᱤ ᱴᱷᱮᱱ ᱦᱮᱡ ᱥᱩᱨᱮᱱ ᱛᱮᱠᱚ ᱢᱮᱱ ᱠᱮᱫᱟ, "ᱞᱟᱹᱭ ᱟᱞᱮ ᱢᱮ, ᱱᱚᱣᱟ ᱠᱚᱫᱚ ᱛᱤᱥ ᱦᱩᱭᱩᱜᱼᱟ? ᱟᱨ ᱟᱢᱮᱢ ᱥᱮᱴᱮᱨᱚᱜ ᱨᱮᱭᱟᱜ ᱡᱩᱜᱽ ᱢᱩᱪᱟᱹᱫᱚᱜ ᱨᱮᱭᱟᱜ ᱪᱤᱱᱦᱟᱹ ᱫᱚ ᱪᱮᱫ ᱦᱩᱭᱩᱜᱼᱟ?" ᱡᱤᱥᱩᱭ ᱨᱚᱲ ᱨᱩᱣᱟᱹᱲᱟᱫ ᱠᱚᱣᱟ, "ᱢᱮᱱ ᱥᱚᱱᱛᱚᱨᱚᱜ ᱯᱮ, ᱡᱮᱢᱚᱱ ᱚᱠᱚᱭ ᱦᱚᱸ ᱟᱞᱚ ᱠᱚ ᱵᱩᱞᱟᱹᱣ ᱯᱮ᱾ ᱮᱱᱛᱮᱫ ᱟᱹᱰᱤ ᱦᱚᱲ ᱤᱧ ᱧᱩᱛᱩᱢ ᱛᱮ ᱦᱮᱡ ᱠᱟᱛᱮ ᱠᱚ ᱢᱮᱱᱟ, 'ᱤᱧ ᱠᱟᱹᱱᱟᱹᱧ ᱢᱟᱹᱥᱤ ᱫᱚ,' ᱟᱨ ᱟᱹᱰᱤ ᱦᱚᱲ ᱠᱚ ᱵᱩᱞᱟᱹᱣ ᱠᱚᱣᱟ᱾ ᱟᱢᱮᱱ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱱᱚᱰᱮ ᱵᱚᱱ ᱧᱟᱢ ᱮᱫᱟ ᱡᱮ ᱡᱤᱥᱩ ᱢᱟᱹᱥᱤ ᱨᱮᱱ ᱪᱮᱞᱟ ᱠᱚᱫᱚ ᱛᱤᱱᱨᱮ ᱡᱤᱥᱩ ᱥᱟᱶᱛᱮ ᱡᱟᱹᱭᱛᱩᱱ ᱵᱩᱨᱩ ᱨᱮᱠᱚ ᱛᱟᱦᱮᱸ ᱠᱟᱱᱟ, ᱟᱨ ᱩᱱᱠᱩ ᱫᱚ ᱡᱤᱥᱩ ᱠᱚ ᱠᱩᱞᱤ ᱠᱮᱫᱮᱭᱟ, ᱢᱮᱛᱟᱣ ᱫᱮᱭᱟ ᱠᱚ, "ᱞᱟᱹᱭ ᱟᱞᱮ ᱢᱮ ᱡᱮ ᱡᱩᱜᱽ ᱢᱩᱪᱟᱹᱫ ᱨᱮᱭᱟᱜ ᱥᱮ ᱟᱢᱮᱢ ᱫᱚᱥᱟᱨᱮᱢ ᱦᱤᱡᱩᱜ ᱨᱮᱭᱟᱜ ᱪᱤᱱᱦᱟᱹ ᱫᱚ ᱪᱮᱫ ᱦᱩᱭᱩᱜᱼᱟ?" ᱟᱨ ᱱᱚᱰᱮ ᱱᱚᱣᱟ ᱠᱟᱛᱷᱟ ᱵᱚᱱ ᱧᱟᱢ ᱮᱫᱟ ᱡᱮ ᱡᱤᱥᱩ ᱫᱚ ᱱᱚᱣᱟᱭ ᱢᱮᱱᱫᱟ, ᱡᱮᱢᱚᱱ ᱚᱠᱚᱭ ᱦᱚᱸ ᱟᱞᱚ ᱠᱚ ᱵᱩᱞᱟᱹᱣ ᱯᱮ᱾ ᱮᱱᱛᱮ ᱟᱹᱰᱤ ᱩᱛᱟᱹᱨ ᱠᱚ ᱦᱤᱡᱩᱜᱼᱟ ᱟᱨ ᱩᱱᱠᱩ ᱫᱚᱠᱚ ᱵᱩᱞᱟᱹᱣ ᱯᱮᱭᱟ ᱟᱨ ᱠᱚ ᱢᱮᱱᱟ, "ᱤᱧ ᱠᱟᱱ ᱜᱤᱭᱟᱹᱧ ᱢᱟᱹᱥᱤ ᱫᱚ᱾" ᱟᱵᱚ ᱱᱚᱰᱮ 11:12 ᱨᱮᱵᱚᱱ ᱧᱮᱞ ᱞᱮᱠᱷᱟᱱ ᱦᱚᱸ ᱟᱵᱚ ᱱᱚᱰᱮ ᱵᱚᱱ ᱧᱟᱢᱟ ᱡᱮ ᱟᱹᱰᱤ ᱩᱛᱟᱹᱨ ᱮᱲᱮ ᱱᱟᱹᱵᱤ ᱠᱚᱠᱚ ᱩᱰᱩᱠᱚᱜᱼᱟ ᱟᱨ ᱟᱹᱰᱤ ᱦᱚᱲ ᱠᱚ ᱵᱩᱞᱟᱹᱣ ᱠᱚᱣᱟ ᱟᱨ ᱟᱭᱢᱟ ᱦᱚᱲᱟᱜ ᱫᱩᱞᱟᱹᱲ ᱫᱚ ᱨᱮᱭᱟᱲᱚᱜ ᱛᱟᱠᱚᱣᱟ ᱢᱮᱱᱛᱮ ᱟᱵᱚ ᱱᱚᱰᱮ ᱵᱚᱱ ᱧᱟᱢ ᱫᱟᱲᱮᱭᱟᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱱᱚᱣᱟ ᱵᱤᱥᱚᱭ ᱨᱮᱵᱚᱱ ᱧᱮᱞᱟ ᱡᱮ ᱵᱟᱭᱵᱮᱞ ᱫᱚ ᱪᱮᱫ ᱪᱮᱫ ᱠᱚ ᱠᱟᱛᱷᱟ ᱟᱵᱚᱭ ᱞᱟᱹᱭ ᱟᱵᱚᱱ ᱠᱟᱱᱟ᱾ ᱱᱚᱣᱟ ᱫᱚ ᱢᱤᱫᱴᱮᱱ ᱟᱵᱚᱭ ᱪᱮᱦᱟᱣᱱᱟᱭ ᱮᱢᱟ ᱵᱚᱱ ᱠᱟᱱᱟ᱾ ᱫᱚᱥᱟᱨ ᱛᱤᱢᱚᱛᱤ 3 ᱨᱮᱭᱟᱜ 1 ᱠᱷᱚᱱ 7 ᱫᱷᱟᱹᱵᱤᱡ ᱵᱚᱱ ᱧᱮᱞ ᱞᱮᱠᱷᱟᱱ ᱨᱮ, ᱚᱸᱰᱮ ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱡᱮ ᱥᱮᱥ ᱫᱤᱱ ᱨᱮ ᱢᱤᱫᱴᱮᱱ ᱟᱹᱰᱤ ᱢᱚᱦᱤᱢᱟ ᱚᱠᱛᱮ ᱦᱩᱭᱩᱜᱼᱟ᱾ ᱟᱨ ᱱᱚᱝᱠᱟ ᱜᱮ ᱦᱩᱭᱩᱜᱼᱟ ᱡᱮ ᱥᱮᱥ ᱫᱤᱱ ᱨᱮᱫᱚ ᱢᱤᱢᱤᱫ ᱦᱚᱲ ᱟᱯᱱᱟᱨ ᱫᱩᱞᱟᱹᱲᱚᱜ ᱠᱚ ᱥᱮ ᱵᱮᱵᱟᱛᱟᱣ ᱠᱚ, ᱦᱩᱠᱩᱢ ᱵᱟᱝ ᱵᱟᱛᱟᱣ ᱠᱚ, ᱮᱸᱜᱟ ᱟᱯᱟ ᱵᱟᱝ ᱫᱩᱞᱟᱹᱲ ᱠᱚ, ᱴᱟᱠᱟ ᱯᱚᱭᱥᱟ ᱫᱩᱞᱟᱹᱲ ᱠᱚ, ᱥᱮ ᱫᱷᱟᱠᱟᱵᱟᱡᱽ ᱠᱚ, ᱥᱮ ᱠᱩᱨᱢᱩᱛᱟᱹ ᱦᱟᱠᱚ, ᱟᱨ ᱟᱹᱰᱤ ᱞᱮᱠᱟᱱᱟᱜ ᱱᱚᱰᱮ ᱟᱵᱚ ᱵᱚᱱ ᱯᱟᱲᱦᱟᱣ ᱞᱮᱠᱷᱟᱱ ᱟᱵᱚ ᱵᱚᱱ ᱧᱟᱢ ᱫᱟᱲᱮᱭᱟᱜᱼᱟ, ᱚᱱᱠᱟᱱ ᱦᱚᱲ ᱠᱚ ᱦᱩᱭᱩᱜᱼᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱛᱮᱦᱮᱧ ᱟᱵᱚ ᱱᱚᱣᱟ ᱟᱵᱚᱣᱟᱜ ᱢᱮᱫ ᱥᱟᱢᱟᱝ ᱨᱮ ᱟᱵᱚ ᱵᱚᱱ ᱧᱮᱞ ᱮᱫᱟ, ᱱᱚᱣᱟ ᱠᱚᱫᱚ ᱯᱩᱨᱟᱹᱜ ᱠᱟᱱᱟ᱾ ᱟᱨ ᱛᱮᱦᱮᱧ ᱵᱤᱥᱮᱥ ᱠᱟᱭᱛᱮ ᱟᱵᱚ ᱵᱚᱱ ᱧᱮᱞᱟ ᱡᱮ ᱡᱤᱥᱩᱣᱟᱜ ᱠᱟᱛᱷᱟ ᱚᱠᱟ ᱫᱚ ᱱᱚᱰᱮ ᱵᱚᱱ ᱧᱮᱞᱮᱫ ᱠᱟᱱ ᱡᱮ ᱚᱠᱚᱭ ᱦᱚᱸ ᱟᱞᱚ ᱠᱚ ᱵᱩᱞᱟᱹᱣ ᱯᱮ ᱢᱟ᱾ ᱛᱮᱦᱮᱧ ᱟᱵᱚ ᱵᱚᱱ ᱧᱮᱞ ᱮᱫᱟ ᱡᱮ ᱟᱵᱚ ᱦᱚᱸᱵᱚᱱ ᱵᱩᱞᱟᱹᱣ ᱦᱚᱪᱚᱜ ᱠᱟᱱᱟ ᱥᱮ ᱪᱮᱫ, ᱟᱨ ᱟᱵᱚ ᱫᱚ ᱟᱯᱱᱟᱨ ᱛᱮᱫ ᱜᱮ ᱚᱸᱰᱮ ᱚᱱᱟ ᱠᱚ ᱠᱷᱚᱱ ᱵᱩᱡᱷᱟᱹᱣ ᱨᱮᱭᱟᱜ ᱡᱟᱹᱨᱩᱲ ᱫᱚ ᱢᱮᱱᱟᱜ ᱛᱟᱵᱚᱱᱟ᱾ ᱡᱮᱢᱚᱱ ᱡᱤᱥᱩᱣᱟᱜ ᱫᱤᱱ ᱨᱮ ᱛᱤᱸᱜᱩ ᱴᱟᱨᱦᱟᱣ ᱠᱟᱱ ᱵᱚᱱ ᱛᱟᱦᱮᱸ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱱᱚᱰᱮ ᱟᱵᱚ ᱵᱚᱱ ᱧᱮᱞ ᱮᱫᱟ ᱡᱮ ᱟᱵᱚᱣᱟᱜ ᱢᱤᱢᱤᱫ ᱜᱚᱴᱮᱱ ᱰᱤᱱᱳᱢᱤᱱᱮᱥᱚᱱ ᱨᱮ ᱥᱮ ᱢᱤᱢᱤᱫ ᱜᱚᱴᱮᱱ ᱠᱟᱹᱞᱤᱥᱤᱭᱟᱹ ᱨᱮᱫᱚ ᱪᱮᱫ ᱞᱮᱠᱟᱱ ᱠᱟᱹᱢᱤ ᱠᱚ ᱪᱟᱞᱟᱜ ᱠᱟᱱ ᱛᱟᱵᱚᱱᱟ᱾ ᱚᱠᱟᱴᱟᱜ ᱫᱚ ᱡᱤᱥᱩ ᱟᱵᱚᱭ ᱞᱟᱹᱭ ᱟᱠᱟᱫ ᱵᱚᱱ ᱡᱮ ᱟᱹᱰᱤ ᱩᱛᱟᱹᱨ ᱦᱚᱲ ᱤᱧ ᱧᱩᱛᱩᱢ ᱛᱮᱠᱚ ᱦᱤᱡᱩᱜᱼᱟ, ᱥᱮ ᱚᱠᱚᱭ ᱦᱚᱸ ᱟᱞᱚ ᱠᱚ ᱵᱩᱞᱟᱹᱣ ᱯᱮ ᱢᱟ᱾ ᱛᱮᱦᱮᱧ ᱟᱵᱚ ᱯᱟᱹᱦᱤᱞ ᱛᱤᱢᱚᱛᱤ 3 ᱨᱮᱭᱟᱜ 1 ᱠᱷᱚᱱ ᱟᱵᱚ ᱵᱚᱱ ᱧᱮᱞ ᱞᱮᱠᱷᱟᱱ 7 ᱫᱷᱟᱹᱵᱤᱡ, ᱚᱸᱰᱮ ᱟᱹᱭᱩᱨ ᱠᱚ ᱨᱮᱭᱟᱜ ᱠᱟᱛᱷᱟ ᱟᱵᱚ ᱵᱚᱱ ᱧᱟᱢ ᱫᱟᱲᱮᱭᱟᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱟᱵᱚ ᱢᱤᱫ ᱵᱟᱨ ᱠᱟᱛᱷᱟ ᱵᱚᱱ ᱦᱩᱫᱤᱥᱟ᱾ ᱛᱤᱱᱨᱮ ᱟᱵᱚ ᱵᱚᱱ ᱱᱚᱰᱮ ᱵᱚᱱ ᱧᱮᱞᱟ ᱡᱮ ᱟᱹᱭᱩᱨ ᱠᱚᱫᱚ ᱪᱮᱫ ᱞᱮᱠᱟᱱ ᱦᱚᱲ ᱦᱩᱭᱩᱜ ᱡᱟᱹᱨᱩᱲ ᱛᱟᱠᱚᱣᱟ ᱢᱮᱱᱛᱮ, ᱟᱨ ᱚᱱᱟ ᱟᱯᱮ ᱯᱟᱲᱦᱟᱣ ᱠᱟᱛᱮ ᱵᱩᱡᱷᱟᱹᱣ ᱛᱟᱵᱚᱱ ᱯᱮ ᱡᱮ ᱡᱟᱦᱟᱸᱭ ᱡᱩᱫᱤ ᱯᱨᱚᱵᱷᱩᱣᱟᱜ ᱢᱤᱫᱴᱮᱱ ᱟᱹᱭᱩᱨᱮ ᱦᱩᱭᱩᱜ ᱠᱷᱟᱱ, ᱩᱱᱤ ᱫᱚ ᱵᱷᱟᱹᱜᱤᱭᱟᱜ ᱢᱤᱫᱴᱮᱱ ᱵᱟᱠᱷᱨᱟᱭ ᱧᱟᱢ ᱟᱠᱟᱫᱟ᱾ ᱵᱚᱭᱦᱟ ᱢᱤᱥᱨᱟ ᱠᱚ, ᱟᱵᱚ ᱱᱚᱰᱮ 2 ᱠᱷᱚᱱ ᱟᱨ ᱵᱚᱱ ᱯᱟᱲᱦᱟᱣ ᱤᱫᱤ ᱞᱮᱠᱷᱟᱱ ᱟᱵᱚ ᱚᱸᱰᱮ ᱵᱚᱱ ᱧᱟᱢᱟ ᱡᱮ ᱚᱸᱰᱮ ᱫᱚ ᱜᱩᱱ ᱠᱚ ᱨᱮᱭᱟᱜ ᱠᱟᱛᱷᱟᱭ ᱢᱮᱱᱫᱟ ᱡᱮ ᱪᱮᱫ ᱞᱮᱠᱟᱱ ᱪᱮᱫ ᱞᱮᱠᱟᱱ ᱦᱚᱲ ᱦᱩᱭᱩᱜ ᱡᱟᱹᱨᱩᱲ ᱛᱟᱭᱟ ᱢᱤᱫᱴᱮᱱ ᱟᱹᱭᱩᱨᱤᱡ ᱫᱚ᱾ ᱚᱠᱚᱭ ᱦᱚᱲ ᱫᱚ ᱯᱨᱚᱵᱷᱩᱣᱟᱜ ᱠᱟᱹᱢᱤ ᱟᱹᱭᱩᱨ ᱫᱟ ᱥᱮ ᱢᱟᱱᱰᱤ ᱨᱮᱱ ᱥᱟᱵ ᱫᱟᱵ ᱠᱟᱱᱟᱭ, ᱩᱱᱤ ᱫᱚ ᱪᱮᱫ ᱞᱮᱠᱟᱱ ᱦᱩᱭᱩᱜ ᱡᱟᱹᱨᱩᱲ ᱛᱟᱭᱟ᱾ ᱟᱨ ᱚᱱᱟᱛᱮ ᱱᱚᱰᱮ ᱟᱵᱚ ᱵᱚᱱ ᱧᱮᱞ ᱞᱮᱠᱷᱟᱱ ᱞᱟᱛᱟᱨ ᱥᱮᱫ ᱨᱚᱲ ᱤᱫᱤ ᱠᱟᱱᱟ ᱡᱮ ᱩᱱᱤ ᱫᱚ ᱢᱤᱫ ᱢᱟᱹᱡᱷᱤ ᱨᱮᱱ ᱦᱮᱨᱮᱞᱮ ᱦᱩᱭᱩᱜ ᱢᱟ, ᱟᱨ ᱫᱟᱨᱠᱷᱟ ᱨᱟᱥᱟ ᱪᱚᱯᱟᱣᱤᱡ ᱫᱚ ᱵᱟᱝ, ᱥᱮ ᱫᱟᱫᱟᱞᱤᱡ ᱫᱚ ᱵᱟᱝ, ᱟᱨ ᱯᱮᱲᱟᱭᱤᱡ ᱡᱮᱢᱚᱱᱮ ᱦᱩᱭᱩᱜ, ᱟᱨ ᱤᱥᱚᱨᱟᱜ ᱠᱟᱛᱷᱟ ᱴᱷᱤᱠ ᱛᱮ ᱵᱟᱰᱟᱭᱤᱡ ᱜᱮ ᱡᱮᱢᱚᱱᱮ ᱦᱩᱭᱩᱜ, ᱟᱨ ᱩᱱᱤ ᱫᱚ ᱡᱮᱢᱚᱱ ᱵᱷᱟᱹᱜᱤᱭᱟᱜ ᱞᱟᱹᱭ ᱪᱮᱪᱮᱫ ᱨᱮ ᱡᱮᱢᱚᱱ ᱵᱷᱟᱹᱜᱤᱭᱟᱜ ᱮ ᱞᱟᱹᱭ ᱪᱮᱫ ᱫᱟᱲᱮᱭᱟᱠᱚ᱾ ᱟᱨ ᱱᱚᱰᱮ ᱟᱵᱚ ᱜᱩᱱ ᱠᱚᱵᱚᱱ ᱧᱟᱢ ᱮᱫᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱛᱮᱦᱮᱧ ᱟᱵᱚ ᱵᱚᱱ ᱧᱮᱞᱟ, ᱟᱵᱚᱣᱟᱜ ᱢᱤᱢᱤᱫ ᱢᱟᱱᱰᱤᱨ ᱨᱮ ᱪᱮᱫ ᱞᱮᱠᱟ ᱪᱟᱞᱟᱜ ᱠᱟᱱᱟ᱾ ᱮᱱᱛᱮ ᱛᱮᱦᱮᱧ ᱵᱚᱱ ᱧᱮᱞᱟ, ᱰᱷᱮᱨ ᱦᱚᱲ ᱠᱚᱜᱮ ᱢᱤᱢᱤᱫ ᱜᱚᱴᱮᱡ ᱢᱟᱱᱰᱤᱨ ᱨᱮ ᱱᱚᱝᱠᱟᱱᱟᱜ ᱜᱮ ᱪᱟᱞᱟᱜ ᱠᱟᱱᱟ, ᱵᱟᱝ ᱫᱚ ᱟᱵᱚᱨᱮᱱ ᱥᱟᱵ ᱫᱟᱜ ᱠᱚ, ᱵᱟᱝ ᱫᱚ ᱟᱵᱚᱨᱮᱱ ᱦᱟᱯᱲᱟᱢ ᱠᱚᱜᱮ᱾ ᱟᱨ ᱱᱚᱝᱠᱟᱱᱟᱜ ᱟᱵᱚ ᱵᱚᱱ ᱧᱮᱞᱟ ᱡᱮ ᱚᱠᱚᱭ ᱫᱚ ᱜᱤᱨᱡᱟᱹ ᱵᱟᱭ ᱦᱤᱡᱩᱜᱼᱟ, ᱢᱟᱱᱰᱤᱨ ᱨᱮ ᱵᱟᱭ ᱥᱩᱨᱩᱜᱼᱟ, ᱟᱨ ᱚᱠᱚᱭ ᱫᱚ ᱵᱟᱹᱲᱤᱡᱟᱜ ᱨᱮ ᱛᱟᱦᱮᱱᱟ, ᱚᱠᱚᱭ ᱫᱚ ᱧᱩ ᱵᱩᱞᱩᱜ ᱨᱮ, ᱨᱤᱡ ᱨᱚᱝ ᱨᱮ, ᱟᱨ ᱰᱷᱮᱨ ᱢᱟᱱᱰᱤᱨ ᱠᱚᱨᱮ ᱚᱱᱠᱟᱱ ᱠᱚᱜᱮ ᱦᱟᱯᱲᱟᱢ ᱥᱮ ᱥᱟᱨᱠᱮᱞ ᱢᱮᱢᱵᱟᱨ ᱥᱮ ᱢᱟᱹᱞᱤ ᱚᱱᱠᱟᱱ ᱠᱚ ᱟᱵᱚ ᱵᱚᱱ ᱫᱚᱦᱚᱭᱮᱫ ᱠᱚᱣᱟ᱾ ᱢᱮᱱᱠᱷᱟᱱ ᱛᱮᱦᱮᱧ ᱤᱥᱚᱨᱟᱜ ᱠᱟᱛᱷᱟ ᱠᱷᱚᱱ ᱟᱵᱚ ᱫᱚ ᱱᱚᱣᱟ ᱩᱞᱴᱟᱹᱣ ᱵᱚᱱ ᱠᱟᱹᱢᱤᱭᱮᱫᱟ᱾ ᱪᱮᱫᱟᱜ ᱮᱱᱛᱮ ᱛᱮᱦᱮᱧ ᱟᱵᱚ ᱡᱩᱫᱤ ᱵᱮᱜᱚᱨ ᱵᱤᱰᱟᱹᱣ ᱛᱮ, ᱢᱤᱫ ᱦᱚᱲ ᱵᱮᱜᱚᱨ ᱵᱤᱰᱟᱹᱣ ᱛᱮ ᱡᱮ ᱩᱱᱤ ᱫᱚ ᱤᱥᱚᱨᱟᱜ ᱠᱟᱛᱷᱟ ᱴᱷᱤᱠ ᱴᱷᱤᱠᱮ ᱞᱟᱹᱭ ᱫᱟᱲᱮᱭᱟᱜ ᱠᱟᱱᱟ ᱥᱮ ᱵᱟᱝ, ᱵᱟᱰᱟᱭᱟᱭ ᱥᱮ ᱵᱟᱝ, ᱥᱮ ᱟᱡ ᱛᱮᱫᱚ ᱪᱮᱫ ᱜᱩᱱ ᱪᱚᱞᱚᱱ ᱢᱮᱱᱟᱜ ᱛᱟᱭᱟ, ᱴᱷᱤᱠᱟᱭ ᱥᱮ ᱵᱟᱝ, ᱟᱨ ᱚᱱᱟ ᱠᱚ ᱵᱮᱜᱚᱨ ᱛᱮ ᱛᱮᱦᱮᱧ ᱟᱹᱰᱤ ᱩᱛᱟᱹᱨ ᱢᱤᱢᱤᱫ ᱢᱟᱱᱰᱤᱨ ᱠᱚᱨᱮ ᱪᱟᱹᱞᱟᱹᱣᱟᱠᱚ ᱥᱮ ᱢᱟᱱᱰᱤᱨ ᱥᱟᱵ ᱫᱟᱜ ᱠᱚ ᱟᱵᱚ ᱵᱚᱱ ᱫᱚᱦᱚᱭᱮᱫ ᱠᱚᱣᱟ᱾ ᱟᱨ ᱱᱚᱝᱠᱟᱛᱮ ᱟᱵᱚ ᱵᱚᱱ ᱧᱮᱞ ᱮᱫᱟ ᱡᱮ ᱤᱥᱚᱨᱟᱜ ᱥᱮ ᱢᱟᱹᱥᱤᱭᱟᱜ ᱠᱟᱹᱞᱤᱥᱤᱭᱟᱹ ᱫᱚ ᱵᱟᱹᱲᱤᱡᱚᱜ ᱠᱟᱱᱟ᱾ ᱟᱨ ᱱᱚᱣᱟ ᱫᱚ ᱢᱤᱫᱴᱮᱱ ᱢᱩᱪᱟᱹᱫ ᱫᱤᱱ ᱨᱮᱭᱟᱜ ᱪᱤᱱᱦᱟᱹ ᱠᱟᱱᱟ᱾ ᱵᱚᱭᱦᱟ ᱢᱤᱥᱨᱟ ᱠᱚ, ᱟᱵᱚ ᱵᱤᱥᱮᱥ ᱠᱟᱭᱛᱮ ᱵᱚᱱ ᱧᱮᱞᱟ, ᱡᱮᱥᱟᱭᱟ 30 ᱨᱮᱭᱟᱜ 8 ᱠᱷᱚᱱ 14 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱵᱚᱱ ᱯᱟᱲᱦᱟᱣᱟ ᱟᱨ ᱵᱚᱱ ᱧᱮᱞᱟ᱾ ᱟᱨ ᱚᱸᱰᱮ ᱫᱚ ᱱᱚᱣᱟ ᱜᱮ ᱤᱥᱚᱨ ᱫᱚ ᱡᱮᱥᱟᱭᱟᱭ ᱢᱮᱛᱟᱭ ᱠᱟᱱᱟ ᱡᱮ ᱟᱢ ᱫᱚ ᱢᱤᱫᱴᱮᱱ ᱪᱟᱠᱛᱟ ᱨᱮ ᱚᱞ ᱫᱚᱦᱚ ᱠᱟᱢ, ᱟᱨ ᱚᱱᱟ ᱫᱚ ᱛᱟᱭᱱᱚᱢ ᱫᱟᱨᱟᱢ ᱫᱤᱱ ᱯᱩᱨᱟᱹᱜᱼᱟ᱾ ᱟᱨ ᱚᱱᱟ ᱫᱚ ᱟᱵᱚ ᱞᱟᱹᱜᱤᱫ ᱚᱱᱟ ᱫᱚᱭ ᱢᱤᱫᱴᱮᱱ ᱪᱮᱦᱟᱣᱱᱟᱭ ᱞᱟᱹᱭ ᱟᱵᱚᱱ ᱠᱟᱱᱟ ᱡᱮ ᱢᱩᱪᱟᱹᱫ ᱫᱤᱱ ᱨᱮᱫᱚ ᱱᱚᱝᱠᱟᱱ ᱠᱚᱠᱚ ᱦᱩᱭᱩᱜᱼᱟ ᱥᱮ ᱱᱚᱝᱠᱟᱱ ᱠᱚᱠᱚ ᱢᱮᱱᱟ ᱡᱮ ᱟᱞᱮ ᱫᱚ ᱟᱞᱜᱟ ᱟᱞᱜᱟ ᱜᱮ ᱞᱟᱹᱭ ᱟᱞᱮ ᱯᱮ, ᱟᱨ ᱩᱱᱤ ᱤᱥᱨᱟᱭᱮᱞ ᱨᱮᱱ ᱥᱚᱱᱚᱛᱤᱭᱟᱜ ᱩᱱᱤ ᱠᱷᱚᱱ ᱫᱚ ᱡᱮᱢᱚᱱ ᱜᱟᱸᱡᱮᱲ ᱚᱪᱚ ᱟᱞᱮ ᱯᱮ᱾ ᱟᱯᱮ ᱚᱸᱰᱮ ᱯᱮ ᱯᱟᱲᱦᱟᱣ ᱠᱟᱛᱮ ᱟᱯᱮ ᱯᱮ ᱵᱩᱡᱷᱟᱹᱣ ᱛᱟᱵᱚᱱᱟ ᱡᱮ ᱢᱩᱪᱟᱹᱫ ᱫᱤᱱ ᱨᱮ ᱱᱚᱣᱟ ᱠᱟᱛᱷᱟ ᱟᱵᱚ ᱴᱷᱮᱱ ᱯᱩᱨᱟᱹᱜ ᱠᱟᱱᱟ ᱥᱮ ᱵᱟᱝ, ᱚᱱᱟ ᱟᱯᱱᱟᱨ ᱛᱮᱜᱮ ᱟᱵᱚ ᱵᱚᱱ ᱵᱩᱡᱷᱟᱹᱣ ᱧᱟᱢᱟ ᱥᱮ ᱟᱵᱚ ᱟᱯᱱᱟᱨ ᱛᱮ ᱵᱩᱡᱷᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱱᱚᱰᱮ ᱵᱚᱱ ᱧᱮᱞᱟ ᱡᱮ ᱚᱠᱟ ᱫᱚ ᱤᱥᱨᱟᱭᱮᱞ ᱠᱚ ᱛᱮᱦᱮᱧ ᱤᱥᱨᱟᱭᱮᱞ ᱠᱚ ᱚᱠᱚᱭ ᱫᱚ ᱥᱟᱢᱟᱨᱤᱭᱟᱹ ᱟᱨ ᱡᱤᱦᱩᱫᱤ ᱠᱚᱠᱚ ᱦᱩᱭᱮᱱ, ᱟᱵᱚ ᱚᱱᱟ ᱵᱚᱱ ᱧᱮᱞ ᱞᱮᱠᱷᱟᱱ ᱯᱟᱹᱦᱤᱞ ᱨᱟᱡᱟ 12 ᱨᱮᱭᱟᱜ ᱟᱨ 13 ᱨᱮᱭᱟᱜ, 12 ᱦᱟᱹᱴᱤᱧ ᱨᱮᱭᱟᱜ ᱟᱨ 13 ᱦᱟᱹᱴᱤᱧ ᱨᱮᱭᱟᱜ ᱚᱸᱰᱮ ᱯᱮ ᱯᱟᱲᱦᱟᱣ ᱠᱟᱛᱮ ᱯᱮ ᱧᱮᱞ ᱞᱮᱛᱟ ᱵᱚᱱ ᱠᱷᱟᱱ, ᱚᱸᱰᱮ ᱟᱯᱮ ᱯᱮ ᱧᱮᱞ ᱫᱟᱲᱮᱭᱟᱜᱼᱟ ᱡᱮ ᱥᱚᱞᱚᱢᱚᱱ ᱫᱚ ᱪᱮᱫ ᱞᱮᱠᱟ ᱩᱱᱤ ᱫᱚ ᱤᱥᱚᱨᱟᱜ ᱦᱩᱠᱩᱢ ᱵᱟᱭ ᱫᱚᱦᱚ ᱞᱮᱫᱟ᱾ ᱟᱨ ᱥᱚᱞᱚᱢᱚᱱ ᱨᱮᱱ ᱚᱠᱚᱭ ᱫᱚ ᱠᱚᱲᱟᱭ ᱛᱟᱦᱮᱸ ᱠᱟᱱ ᱨᱮᱦᱚᱵᱳᱣᱟᱢ, ᱩᱱᱤ ᱫᱚ ᱯᱨᱚᱵᱷᱩ ᱴᱷᱮᱱ ᱠᱷᱚᱱ ᱮᱠᱮᱱ ᱢᱤᱫᱴᱮᱱ ᱠᱷᱩᱸᱴᱮ ᱫᱚᱦᱚ ᱦᱚᱪᱚᱭᱮᱱᱟ᱾ ᱚᱠᱚᱭᱴᱟᱜ ᱫᱚ ᱟᱨ ᱢᱤᱫᱴᱮᱱ ᱠᱷᱩᱸᱴᱮ ᱛᱟᱦᱮᱸ ᱠᱟᱱ, ᱩᱱᱠᱩ ᱫᱚ ᱯᱟᱹᱦᱤᱞ ᱨᱮᱠᱚ ᱵᱮᱲᱪᱚᱜ ᱞᱮᱱᱟ, ᱢᱮᱱᱠᱷᱟᱱ ᱩᱱᱠᱩᱣᱟᱜ ᱞᱮᱠᱷᱟ ᱚᱸᱰᱮ ᱵᱟᱹᱱᱩᱜᱼᱟ ᱟᱨ ᱩᱱᱠᱩ ᱫᱚ ᱵᱮᱧᱡᱟᱢᱤᱱ ᱠᱷᱩᱸᱴ ᱠᱟᱱᱟ ᱠᱚ᱾ ᱟᱨ ᱚᱠᱚᱭ ᱫᱚ ᱟᱹᱦᱤᱭᱟᱹ ᱱᱟᱹᱵᱤ ᱦᱚᱛᱮᱛᱮ ᱢᱮᱱ ᱦᱚᱪᱚ ᱞᱮᱱ, ᱚᱠᱚᱭ ᱫᱚ ᱡᱮᱨᱚᱵᱳᱣᱟᱢ, ᱩᱱᱤ ᱫᱚ 10 ᱠᱷᱩᱸᱴᱮ ᱮᱢ ᱦᱚᱪᱚ ᱞᱮᱱᱟ᱾ ᱵᱚᱭᱦᱟ ᱢᱤᱥᱨᱟ ᱠᱚ, ᱟᱵᱚ ᱚᱸᱰᱮ ᱯᱮ ᱯᱟᱲᱦᱟᱣ ᱛᱟᱵᱚᱱ ᱠᱷᱟᱱ, ᱟᱵᱚ ᱚᱸᱰᱮ ᱯᱮ ᱧᱮᱞᱟ ᱡᱮ ᱩᱱᱤ ᱫᱚ ᱛᱤᱱᱨᱮ ᱤᱥᱨᱟᱭᱮᱞ ᱦᱚᱲ ᱠᱚᱭ ᱧᱟᱢ ᱠᱮᱫ ᱠᱚᱣᱟ ᱟᱹᱰᱤ ᱩᱛᱟᱹᱨ ᱜᱮ, ᱥᱮ ᱨᱟᱡᱽ ᱢᱮᱱ ᱠᱟᱛᱮ ᱛᱤᱸᱜᱩᱭᱮᱱᱟ, ᱤᱥᱨᱟᱭᱮᱞ ᱨᱮᱱ ᱢᱤᱫᱴᱮᱱ ᱨᱟᱡᱽ ᱢᱮᱱ ᱠᱟᱛᱮ, ᱟᱨ ᱩᱱᱤ ᱫᱚ ᱟᱹᱰᱤ ᱩᱥᱟᱹᱨᱟ ᱤᱥᱚᱨ ᱠᱷᱚᱱᱮ ᱵᱷᱮᱲᱪᱚᱜ ᱮᱱᱟ ᱥᱮ ᱮᱴᱟᱜ ᱥᱮᱱ ᱮ ᱟᱹᱭᱩᱨ ᱤᱫᱤ ᱠᱮᱫ ᱠᱚᱣᱟ, ᱟᱨ ᱚᱱᱠᱟᱛᱮ ᱩᱱᱤᱭᱟᱜ ᱵᱚᱸᱥ ᱠᱚ ᱫᱚ ᱯᱨᱚᱵᱷᱩ ᱴᱷᱮᱱ ᱠᱷᱚᱱ ᱢᱚᱦᱚᱨ ᱢᱮᱴᱟᱣᱱᱟ ᱢᱮᱱ ᱠᱟᱛᱮ ᱟᱵᱚ ᱚᱸᱰᱮ ᱵᱚᱱ ᱧᱟᱢ ᱫᱟᱲᱮᱭᱟᱜᱼᱟ᱾ ᱟᱨ ᱟᱵᱚ ᱚᱸᱰᱮ ᱵᱚᱱ ᱧᱟᱢᱟ 13 ᱨᱮᱭᱟᱜ, 1 ᱨᱟᱡᱟ 13 ᱨᱮᱭᱟᱜ 33-34 ᱨᱮ ᱚᱸᱰᱮ ᱵᱚᱱ ᱧᱮᱞ ᱞᱮᱠᱷᱟᱱ ᱟᱵᱚ ᱚᱸᱰᱮ ᱵᱚᱱ ᱧᱟᱢᱟ ᱡᱮ ᱩᱱᱤ ᱫᱚ ᱟᱡᱛᱮ ᱱᱟᱭᱠᱮ ᱠᱚᱭ ᱵᱮᱱᱟᱣ ᱠᱮᱫ ᱠᱚᱣᱟ ᱟᱭᱟᱜ ᱢᱮᱱ ᱞᱮᱠᱟ, ᱟᱨ ᱤᱥᱚᱨ ᱫᱚ ᱛᱤᱥ ᱦᱚᱸ ᱵᱟᱭ ᱠᱩᱥᱤ ᱞᱮᱱᱟ᱾ ᱚᱱᱟ ᱫᱚ ᱮᱱᱛᱮᱫ ᱤᱥᱚᱨ ᱚᱠᱟ ᱡᱟᱹᱨᱩᱲ ᱛᱟᱦᱮᱸ ᱠᱟᱱ ᱤᱥᱚᱨᱟᱜ ᱥᱟᱵ ᱫᱟᱵ ᱠᱟᱹᱢᱤ ᱨᱮ, ᱟᱨ ᱚᱱᱠᱟ ᱫᱚ ᱵᱟᱭ ᱠᱟᱹᱢᱤ ᱞᱮᱫᱟ᱾ ᱛᱮᱦᱮᱧ ᱟᱵᱚ ᱵᱚᱱ ᱧᱮᱞᱟ, ᱛᱮᱦᱮᱧ ᱟᱹᱰᱤ ᱩᱛᱟᱹᱨ ᱢᱟᱱᱰᱤᱨ ᱠᱚᱨᱮ ᱛᱮᱦᱮᱧ ᱟᱯᱱᱟᱨ ᱛᱮ ᱟᱵᱚ ᱵᱚᱱ ᱥᱟᱵ ᱫᱟᱵ ᱠᱚᱵᱚᱱ ᱵᱮᱱᱟᱣᱮᱫ ᱠᱚᱣᱟ, ᱟᱨ ᱩᱱᱠᱩ ᱫᱚ ᱵᱮᱜᱚᱨ ᱵᱤᱰᱟᱹᱣ ᱛᱮᱜᱮ ᱡᱮ ᱯᱨᱚᱵᱷᱩᱣᱟᱜ ᱦᱚᱨ ᱨᱮᱭᱟᱜ ᱠᱟᱛᱷᱟ ᱠᱚ ᱴᱷᱤᱠ ᱴᱷᱤᱠᱮ ᱟᱹᱭᱩᱨ ᱫᱟᱲᱮᱭᱟᱵᱚᱱᱟ ᱥᱮ ᱵᱟᱝ, ᱥᱮ ᱟᱡᱛᱮ ᱴᱷᱤᱠᱟ ᱥᱮ ᱵᱟᱝ, ᱟᱵᱚ ᱱᱚᱣᱟ ᱵᱚᱱ ᱧᱮᱞᱟ᱾ ᱛᱮᱦᱮᱧ ᱱᱚᱝᱠᱟᱛᱮ ᱛᱮᱦᱮᱧ ᱯᱨᱚᱵᱷᱩᱣᱟᱜ ᱦᱚᱨ ᱫᱚ ᱵᱟᱹᱲᱤᱡᱚᱜ ᱠᱟᱱᱟ, ᱟᱨ ᱱᱚᱣᱟ ᱫᱚ ᱢᱤᱫᱴᱮᱱ ᱢᱩᱪᱟᱹᱫ ᱫᱤᱱ ᱨᱮᱭᱟᱜ ᱢᱤᱫᱴᱮᱱ ᱱᱟᱢᱩᱱᱟ ᱠᱟᱱᱟ ᱥᱮ ᱢᱤᱫᱴᱮᱱ ᱪᱮᱦᱟᱣᱱᱟ ᱠᱟᱱᱟ, ᱚᱠᱟ ᱫᱚ ᱱᱚᱰᱮᱭ ᱢᱮᱱᱮᱫ ᱠᱟᱱ ᱡᱮ ᱢᱮᱱ ᱥᱚᱱᱛᱚᱨᱚᱜ ᱯᱮ, ᱡᱮᱢᱚᱱ ᱚᱠᱚᱭ ᱦᱚᱸ ᱟᱞᱚ ᱠᱚ ᱵᱩᱞᱟᱹᱣ ᱯᱮ ᱢᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱛᱮᱦᱮᱧ ᱟᱵᱚ ᱵᱚᱱ ᱧᱮᱞᱟ ᱡᱮ ᱱᱚᱣᱟ ᱠᱚᱫᱚ ᱛᱮᱦᱮᱧ ᱢᱩᱪᱟᱹᱫ ᱫᱤᱱ ᱨᱮᱭᱟᱜ ᱢᱤᱫᱴᱮᱱ ᱱᱟᱢᱩᱱᱟ ᱠᱟᱱᱟ, ᱟᱨ ᱚᱱᱟᱛᱮ ᱟᱵᱚ ᱵᱚᱱ ᱥᱚᱱᱛᱚᱨᱚᱜᱼᱟ, ᱟᱯᱱᱟᱨ ᱛᱮ ᱜᱮᱵᱚᱱ ᱥᱚᱱᱛᱚᱨᱚᱜᱼᱟ, ᱢᱤᱢᱤᱫ ᱦᱚᱲ ᱴᱷᱮᱱ ᱵᱟᱵᱚᱱ ᱴᱮᱦᱟᱰᱚᱜᱼᱟ᱾ ᱡᱮᱢᱚᱱ ᱵᱟᱭᱵᱮᱞ ᱠᱷᱚᱱ ᱟᱯᱱᱟᱨ ᱛᱮ, ᱤᱥᱚᱨᱟᱜ ᱴᱷᱤᱠ ᱠᱟᱛᱷᱟ ᱠᱚᱵᱚᱱ ᱧᱮᱞᱟ ᱡᱮ ᱢᱩᱪᱟᱹᱫ ᱫᱤᱱ ᱨᱮ ᱪᱮᱫ ᱞᱮᱠᱟᱱᱟᱜ ᱠᱚ ᱦᱩᱭᱩᱜᱼᱟ ᱥᱮ ᱪᱮᱫ ᱞᱮᱠᱟᱱᱟᱜ ᱠᱚ ᱡᱤᱥᱩ ᱫᱚᱭ ᱞᱟᱹᱭ ᱠᱟᱫᱟ ᱟᱨ ᱪᱮᱫ ᱪᱮᱫ ᱠᱚ ᱠᱷᱚᱱ ᱟᱯᱱᱟᱨ ᱛᱮ ᱡᱟᱜᱽᱣᱟᱨᱚᱜ ᱛᱟᱦᱮᱱ ᱡᱟᱹᱨᱩᱲᱟ ᱥᱮ ᱪᱮᱦᱟᱵ ᱡᱟᱹᱨᱩᱲᱟ ᱟᱨ ᱵᱟᱹᱲᱤᱡᱟᱜ ᱠᱷᱚᱱ ᱪᱮᱫ ᱞᱮᱠᱟ ᱚᱪᱚᱜᱚᱜ ᱡᱟᱹᱨᱩᱲᱟ, ᱟᱵᱚ ᱱᱤᱡᱮᱨ ᱛᱮ ᱯᱟᱲᱦᱟᱣ ᱠᱟᱛᱮ ᱚᱱᱟ ᱵᱚᱱ ᱵᱩᱡᱷᱟᱹᱣᱟ ᱟᱨ ᱚᱱᱠᱟᱛᱮ ᱡᱮᱢᱚᱱ ᱥᱮᱥ ᱫᱤᱱ ᱨᱮ ᱛᱤᱸᱜᱩ ᱴᱷᱟᱶ ᱠᱷᱟᱱ ᱵᱚᱱ ᱛᱟᱦᱮᱱ᱾ ᱥᱟᱱᱟᱢ ᱠᱚ ᱟᱵᱚ ᱵᱚᱱ ᱵᱟᱰᱟᱭ ᱠᱟᱱᱟ ᱥᱮ ᱵᱚᱱ ᱵᱩᱡᱷᱟᱹᱣ ᱫᱟ ᱡᱮ ᱥᱮᱥ ᱜᱷᱩᱲᱤ ᱫᱚ ᱥᱮᱴᱮᱨ ᱟᱠᱟᱱᱟ᱾ ᱪᱮᱫᱟᱜ ᱟᱵᱚ ᱫᱷᱟᱹᱨᱛᱤ ᱨᱮᱭᱟᱜ ᱟᱹᱛᱩ ᱟᱵᱚ ᱵᱚᱱ ᱧᱮᱞ ᱫᱟᱲᱮᱭᱟᱜᱼᱟ ᱡᱮ ᱫᱷᱟᱹᱨᱛᱤ ᱨᱮᱭᱟᱜ ᱚᱵᱚᱥᱛᱷᱟ ᱠᱚᱫᱚ ᱪᱮᱫ ᱞᱮᱠᱟ ᱦᱩᱭ ᱠᱟᱱᱟ᱾ ᱛᱮᱦᱮᱧ ᱫᱷᱟᱹᱨᱛᱤ ᱨᱮ ᱟᱹᱰᱤ ᱞᱮᱠᱟᱱ ᱵᱟᱹᱲᱤᱡᱟᱜ ᱠᱚᱫᱚ ᱦᱩᱭ ᱪᱟᱞᱟᱜ ᱠᱟᱱᱟ᱾ ᱟᱨ ᱱᱚᱣᱟ ᱠᱚᱫᱚ ᱯᱨᱚᱵᱷᱩ ᱴᱷᱮᱱ ᱠᱷᱚᱱ ᱢᱤᱫᱴᱮᱱ ᱪᱮᱦᱟᱵ ᱨᱮᱭᱟᱜ ᱚᱠᱛᱮ ᱠᱟᱱ ᱜᱮᱭᱟ᱾ ᱡᱮᱢᱚᱱ ᱟᱵᱚ ᱢᱚᱱ ᱵᱚᱱ ᱟᱹᱪᱩᱨ ᱟᱨ ᱟᱯᱱᱟᱨ ᱛᱮᱫ ᱜᱮ ᱵᱟᱭᱵᱮᱞ ᱵᱚᱱ ᱯᱟᱲᱦᱟᱣᱟ ᱟᱨ ᱚᱸᱰᱮ ᱠᱷᱚᱱ ᱟᱵᱚᱣᱟᱜ ᱡᱤᱣᱤ ᱞᱟᱹᱜᱤᱫ ᱵᱟᱧᱪᱟᱜ ᱵᱟᱠᱷᱨᱟ ᱟᱵᱚ ᱡᱮᱢᱚᱱ ᱢᱚᱡᱽ ᱛᱮᱵᱚᱱ ᱵᱩᱡᱷᱟᱹᱣ ᱧᱟᱢ ᱫᱟᱲᱮᱭᱟᱜ᱾ ᱟᱨ ᱡᱟᱦᱟᱸᱭ ᱡᱩᱫᱤ ᱵᱟᱭ ᱵᱩᱡᱷᱟᱹᱣ ᱧᱟᱢ ᱠᱷᱟᱱ, ᱟᱵᱚ ᱟᱯᱱᱟᱨ ᱥᱩᱨ ᱨᱮ ᱢᱤᱢᱤᱫ ᱤᱥᱥᱚᱨ ᱨᱮᱱ ᱜᱩᱛᱤ ᱠᱚ ᱢᱮᱱᱟᱜ ᱠᱚᱣᱟ, ᱚᱠᱚᱭ ᱫᱚ ᱴᱷᱤᱠ ᱴᱷᱤᱠ ᱠᱚ ᱞᱟᱹᱭ ᱫᱟᱲᱮᱭᱟᱜᱼᱟ, ᱩᱱᱠᱩ ᱴᱷᱮᱱ ᱟᱯᱮ ᱥᱚᱞᱦᱟ ᱦᱟᱛᱟᱣ ᱯᱮ ᱥᱮ ᱪᱮᱫ ᱡᱚᱝᱟᱱ ᱛᱟᱵᱚᱱ ᱯᱮ, ᱟᱨ ᱚᱱᱠᱟᱛᱮ ᱡᱮᱢᱚᱱ ᱯᱨᱚᱵᱷᱩᱣᱟᱜ ᱫᱤᱱ ᱨᱮ ᱥᱟᱱᱟᱢ ᱠᱚ ᱟᱵᱚ ᱛᱤᱸᱜᱩ ᱴᱷᱟᱶ ᱠᱷᱟᱱ ᱵᱚᱱ ᱛᱟᱦᱮᱸ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱢᱩᱪᱟᱹᱫ ᱫᱤᱱ ᱵᱤᱥᱚᱭ ᱨᱮ ᱱᱚᱰᱮ ᱵᱚᱱ ᱧᱟᱢ ᱮᱫᱟ ᱡᱮ ᱪᱤᱱᱦᱟᱹ ᱫᱚ ᱱᱚᱣᱟ ᱠᱟᱱ ᱜᱮᱭᱟ, ᱛᱮᱦᱮᱧ ᱦᱚᱲ ᱠᱚᱫᱚ ᱵᱟᱹᱲᱤᱡ ᱨᱮᱠᱚ ᱛᱟᱦᱮᱱᱟ ᱥᱮ ᱦᱚᱲ ᱠᱚᱫᱚ ᱵᱷᱟᱹᱜᱤ ᱪᱮᱪᱮᱫᱟᱜ ᱫᱚ ᱵᱟᱝ ᱪᱮᱪᱮᱫ ᱥᱟᱱᱟ ᱠᱚᱣᱟ᱾ ᱪᱮᱫᱟᱜ? ᱮᱱᱛᱮ ᱟᱯᱱᱟᱨ ᱛᱮᱠᱚ ᱨᱚᱲᱟ ᱟᱨ ᱟᱯᱱᱟᱨ ᱛᱮᱠᱚ ᱪᱟᱞᱟᱜᱼᱟ ᱟᱨ ᱴᱟᱠᱟ ᱯᱚᱭᱥᱟ ᱫᱩᱞᱟᱹᱲ ᱠᱚ ᱦᱩᱭᱩᱜᱼᱟ ᱟᱨ ᱵᱟᱹᱲᱤᱡᱟᱜ ᱨᱮᱜᱮ ᱥᱟᱱᱟᱢ ᱦᱚᱲ ᱛᱟᱦᱮᱱ ᱥᱟᱱᱟ ᱠᱚᱣᱟ᱾ ᱱᱚᱣᱟ ᱟᱵᱚ ᱫᱚ ᱯᱩᱥᱴᱟᱹ ᱯᱩᱥᱴᱤ ᱵᱟᱭᱵᱮᱞ ᱠᱷᱚᱱ ᱵᱚᱱ ᱵᱟᱰᱟᱭ ᱧᱟᱢ ᱮᱫᱟ ᱡᱮ ᱪᱮᱫ ᱞᱮᱠᱟ ᱢᱩᱪᱟᱹᱫ ᱫᱤᱱ ᱨᱮᱫᱚ ᱢᱤᱢᱤᱫ ᱵᱟᱹᱲᱤᱡ ᱠᱟᱹᱢᱤ ᱠᱚᱠᱚ ᱦᱩᱭᱩᱜᱼᱟ ᱥᱮ ᱟᱹᱰᱤ ᱩᱛᱟᱹᱨ ᱦᱚᱲ ᱠᱚ ᱩᱱᱠᱩᱣᱟᱜ ᱞᱩᱪᱟᱹ ᱞᱟᱢᱚᱴ ᱛᱮ ᱥᱮ ᱵᱟᱹᱲᱤᱡᱟᱜ ᱛᱮᱠᱚ ᱜᱚᱰᱚᱭ ᱛᱚᱨᱟ ᱠᱚᱣᱟ ᱟᱨ ᱚᱱᱠᱟᱛᱮ ᱢᱩᱥᱠᱤᱞᱟᱜ ᱥᱮ ᱫᱷᱚᱝᱥᱚᱜ ᱫᱚ ᱦᱮᱡ ᱯᱟᱲᱟᱜᱼᱟ, ᱢᱤᱢᱤᱫ ᱦᱚᱲᱟᱜ ᱡᱤᱣᱤ ᱞᱚᱠᱥᱟᱱᱚᱜ ᱛᱟᱵᱚᱱᱟ᱾ ᱟᱵᱚ ᱫᱚᱥᱟᱨ ᱯᱟᱛᱨᱟᱥ ᱫᱚᱥᱟᱨ ᱦᱟᱹᱴᱤᱧ 1 ᱠᱷᱚᱱ 3 ᱫᱷᱟᱹᱵᱤᱡ ᱵᱚᱱ ᱧᱮᱞ ᱞᱮᱠᱷᱟᱱ ᱟᱵᱚ ᱚᱸᱰᱮ ᱵᱚᱱ ᱧᱟᱢ ᱫᱟᱲᱮᱭᱟᱜᱼᱟ ᱡᱮ ᱢᱩᱪᱟᱹᱫ ᱫᱤᱱ ᱨᱮ ᱪᱮᱫ ᱞᱮᱠᱟᱱ ᱮᱲᱮ ᱱᱟᱹᱵᱤ ᱠᱚ ᱦᱩᱭᱩᱜᱼᱟ, ᱮᱲᱮ ᱜᱩᱨᱩ ᱠᱚ ᱦᱩᱭᱩᱜᱼᱟ ᱟᱨ ᱩᱱᱠᱩ ᱫᱚ ᱟᱠᱚᱣᱟᱜ ᱨᱤᱡ ᱨᱚᱝ ᱛᱮ ᱟᱹᱰᱤ ᱩᱛᱟᱹᱨ ᱦᱚᱲ ᱠᱚ ᱟᱹᱭᱩᱨ ᱠᱚᱣᱟ ᱟᱨ ᱚᱱᱠᱟᱛᱮ ᱟᱹᱰᱤ ᱩᱛᱟᱹᱨ ᱦᱚᱲ ᱱᱚᱨᱚᱠ ᱥᱮᱫ ᱠᱚ ᱟᱹᱭᱩᱨ ᱤᱫᱤ ᱠᱚᱣᱟ᱾ ᱚᱱᱟᱛᱮ ᱟᱵᱚ ᱱᱤᱡᱮᱨ ᱛᱮᱜᱮ ᱵᱚᱱ ᱪᱟᱦᱚᱜᱼᱟ ᱟᱯᱱᱟᱨᱟᱜ ᱡᱤᱣᱤ ᱵᱟᱧᱪᱟᱣ ᱞᱟᱹᱜᱤᱫ, ᱡᱮᱢᱚᱱ ᱟᱵᱚ ᱵᱚᱱ ᱵᱟᱧᱪᱟᱣ ᱫᱟᱲᱮᱭᱟᱜ᱾ ᱮᱱᱛᱮᱫ ᱢᱤᱫ ᱫᱚᱢ ᱜᱮᱭᱟ ᱟᱵᱚ ᱯᱨᱚᱵᱷᱩ ᱨᱮ ᱵᱟᱧᱪᱟᱜ ᱫᱚ, ᱥᱮ ᱱᱚᱨᱚᱠ ᱠᱷᱚᱱ ᱵᱟᱧᱪᱟᱜ ᱞᱟᱹᱜᱤᱫ ᱫᱚ ᱮᱠᱮᱱ ᱢᱤᱫ ᱫᱚᱢ ᱜᱮᱭᱟ᱾ ᱡᱩᱫᱤ ᱜᱮ ᱟᱵᱚ ᱡᱩᱫᱤ ᱵᱚᱱ ᱵᱷᱩᱞ ᱞᱮᱠᱷᱟᱱ ᱟᱨ ᱱᱚᱨᱚᱠ ᱨᱮᱵᱚᱱ ᱪᱟᱞᱟᱣ ᱞᱮᱱᱠᱷᱟᱱ ᱟᱨ ᱛᱤᱥ ᱦᱚᱸ ᱫᱚᱥᱟᱨ ᱫᱷᱟᱣ ᱟᱵᱚ ᱟᱹᱫ ᱫᱚ ᱵᱟᱵᱚᱱ ᱧᱟᱢᱟ᱾ ᱚᱱᱟᱛᱮ ᱟᱹᱰᱤ ᱢᱚᱡᱽ ᱛᱮ ᱦᱩᱫᱤᱥ ᱠᱟᱛᱮ ᱵᱩᱡᱷᱟᱹᱣ ᱫᱚ ᱟᱹᱰᱤ ᱞᱮᱠ ᱠᱟᱱ ᱛᱟᱵᱚᱱᱟ᱾ ᱟᱫᱚ ᱱᱤᱭᱟᱹ ᱠᱚᱜᱮ ᱢᱩᱪᱟᱹᱫ ᱫᱤᱱ ᱨᱮᱭᱟᱜ ᱪᱤᱱᱦᱟᱹ ᱠᱚ ᱟᱵᱚ ᱵᱚᱱ ᱧᱮᱞ ᱮᱫᱟ ᱟᱵᱚᱣᱟᱜ ᱢᱮᱫ ᱛᱮ᱾ ᱢᱤᱫ ᱢᱟ ᱠᱳᱨᱳᱱᱟ ᱟᱨ ᱢᱤᱢᱤᱫ ᱜᱚᱴᱮᱱ ᱫᱷᱟᱹᱨᱛᱤ ᱨᱮᱭᱟᱜ ᱵᱟᱹᱲᱤᱡᱟᱜ ᱠᱚ ᱰᱩᱵᱟᱹ ᱫᱟᱜ ᱟᱨ ᱫᱷᱟᱹᱨᱛᱤ ᱞᱟᱲᱟᱣ ᱟᱨ ᱞᱟᱹᱲᱦᱟᱹᱭ ᱟᱨ ᱮᱢᱟᱱ ᱛᱮᱭᱟᱜ ᱟᱵᱚ ᱵᱚᱱ ᱧᱮᱞ ᱮᱫᱟ᱾ ᱱᱚᱣᱟ ᱫᱚ ᱢᱩᱪᱟᱹᱫ ᱫᱤᱱ ᱨᱮᱭᱟᱜ ᱟᱵᱚ ᱞᱟᱹᱜᱤᱫ ᱢᱤᱫᱴᱮᱱ ᱪᱮᱦᱟᱣᱱᱟ ᱠᱟᱱᱟ᱾ ᱚᱱᱟᱛᱮ ᱫᱮ ᱥᱟᱱᱟᱢ ᱠᱚᱵᱚᱱ ᱪᱮᱦᱟᱜ ᱟᱨ ᱟᱯᱱᱟᱨᱟᱜ ᱡᱤᱣᱤ ᱵᱚᱱ ᱵᱟᱧᱪᱟᱣ ᱫᱟᱲᱮᱭᱟᱜ᱾ ᱱᱤᱭᱟᱹ ᱜᱮ ᱠᱷᱟᱴᱚ ᱛᱮ ᱞᱟᱹᱭ ᱠᱟᱛᱮ ᱤᱧ ᱢᱩᱪᱟᱹᱫ ᱮᱫᱟ᱾ ᱡᱟᱦᱟᱸᱭ ᱯᱮ ᱠᱩᱥᱤᱭᱟᱜ ᱠᱷᱟᱱ ᱱᱚᱣᱟ ᱵᱷᱤᱰᱤᱭᱳ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱚᱱᱠᱟᱛᱮ ᱡᱮᱢᱚᱱ ᱤᱧᱟᱹᱜ ᱵᱷᱤᱰᱤᱭᱳᱧ ᱟᱯᱞᱳᱰ ᱨᱮ ᱟᱯᱮ ᱯᱮ ᱧᱟᱢ ᱫᱟᱲᱮᱭᱟᱜ ᱟᱨ ᱯᱨᱚᱵᱷᱩ ᱠᱟᱛᱷᱟ ᱯᱮ ᱪᱮᱫ ᱫᱟᱲᱮᱭᱟᱜ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱠᱮᱫᱟ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾